ᱱᱟᱥᱮ ᱠᱩᱞᱤ ᱛᱮᱜᱮᱢ ᱨᱟᱸᱜᱟᱜ, ᱱᱟᱥᱮ ᱠᱩᱞᱤ ᱛᱮᱜᱮ ᱯᱟᱹᱠᱞᱩᱢ ᱨᱟᱸᱜᱟᱜ ᱛᱟᱞᱟᱝ, ᱱᱟᱥᱮ ᱠᱩᱞᱤ ᱠᱟᱛᱷᱟ ᱛᱮᱜᱮ ᱯᱟᱹᱠᱞᱩᱢ ᱡᱷᱚᱜᱽᱲᱟᱜ ᱛᱟᱞᱟᱝ᱾ ᱛᱚ ᱜᱟᱛᱮ ᱠᱚ, ᱟᱹᱰᱤ ᱛᱮ ᱟᱹᱰᱤ ᱨᱳᱢᱟᱱᱴᱤᱠ, ᱟᱹᱰᱤ ᱫᱚᱨᱫᱽᱱᱟᱠ ᱥᱮᱨᱮᱧ ᱠᱟᱫᱟ, ᱡᱟᱦᱟᱸ ᱫᱚᱠᱚ ᱢᱮᱛᱟᱜᱼᱟ ᱟᱢ ᱫᱚ ᱯᱟᱹᱠᱞᱩ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱟᱢ ᱫᱚ ᱯᱟᱹᱠᱞᱩ᱾ ᱠᱷᱟᱥᱠᱟᱨ ᱱᱤᱭᱟᱹ ᱨᱮ ᱡᱟᱦᱟᱸᱭ ᱰᱟᱵᱚᱞ ᱢᱤᱱᱤᱝ, ᱡᱟᱦᱟᱸ ᱫᱚ ᱡᱩᱨᱤ ᱯᱟᱹᱨᱤ ᱦᱚᱲ ᱟᱜᱟᱨ ᱟᱯᱮ ᱨᱮᱱ ᱡᱟᱶᱟᱭ ᱡᱟᱦᱟᱸ ᱠᱚᱨᱮ ᱠᱟᱹᱢᱤ ᱠᱷᱟᱹᱴᱩᱣᱟᱹ ᱦᱟᱹᱴᱤᱭᱟᱹ ᱵᱟᱡᱟᱨ ᱠᱚ ᱪᱟᱞᱟᱜ ᱠᱟᱱᱟ ᱭᱟ ᱯᱷᱤᱨ ᱦᱟᱺᱰᱤ ᱠᱚᱠᱚ ᱧᱩᱭᱮᱫ ᱠᱟᱱᱟ, ᱟᱨ ᱩᱱᱠᱩ ᱚᱲᱟᱜ ᱨᱮᱱ ᱯᱚᱨᱤᱵᱟᱨ ᱡᱟᱹᱱᱤᱡ ᱩᱱᱤ ᱨᱮᱱ ᱵᱟᱹᱦᱩ ᱟᱢ ᱠᱟᱱ ᱠᱷᱟᱱ, ᱟᱢ ᱡᱟᱦᱟᱱᱟᱜ ᱠᱟᱛᱷᱟᱭ ᱢᱮᱛᱟᱢ ᱠᱟᱱᱟ ᱪᱷᱳᱴᱟ ᱢᱳᱴᱟ, ᱛᱚ ᱩᱱᱤᱭᱟᱜ ᱨᱚᱲ ᱛᱮ ᱟᱹᱰᱤ ᱩᱥᱟᱹᱨᱟᱢ ᱨᱟᱸᱜᱟᱜ ᱠᱟᱱᱟ ᱥᱮ ᱵᱟᱝ, ᱟᱨ ᱡᱷᱚᱜᱽᱲᱟᱢ ᱩᱴᱷᱟᱹᱣᱮᱫ ᱠᱟᱱᱟ᱾ ᱛᱚ ᱚᱱᱠᱟᱱ ᱵᱟᱹᱦᱩ ᱠᱩᱲᱤ ᱠᱚ ᱠᱷᱚᱱ ᱨᱤᱠᱩᱭᱮᱥᱴ ᱢᱮᱱᱟᱜᱼᱟ, ᱭᱟ ᱯᱷᱤᱨ ᱚᱱᱠᱟᱱ ᱠᱚᱲᱟ ᱠᱚ ᱨᱤᱠᱩᱭᱮᱥᱴ ᱢᱮᱱᱟᱜᱼᱟ, ᱡᱟᱦᱟᱸ ᱫᱚ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱪᱮᱫᱟᱜ ᱥᱮ ᱱᱤᱭᱟᱹ ᱵᱷᱤᱰᱤᱭᱳ ᱧᱮᱞ ᱠᱟᱛᱮ ᱟᱯᱮᱭᱟᱜ ᱢᱳᱴᱤᱵᱷᱮᱥᱚᱱ ᱦᱩᱭᱩᱜᱼᱟ, ᱟᱨ ᱱᱤᱝᱠᱟᱹᱱᱟᱜ ᱵᱷᱤᱰᱤᱭᱳ ᱧᱮᱞ ᱠᱟᱛᱮ ᱟᱯᱮ ᱡᱟᱦᱟᱱᱟᱜ ᱵᱟᱝ ᱥᱤᱠᱷᱱᱟᱹᱛ ᱯᱮ ᱧᱟᱢᱟ᱾ ᱚᱱᱟ ᱞᱟᱹᱜᱤᱫ ᱜᱮ ᱵᱷᱤᱰᱤᱭᱳ ᱠᱚ ᱵᱮᱱᱟᱣ ᱮᱫᱟ, ᱥᱤᱠᱷᱱᱟᱹᱛ ᱧᱟᱢ ᱞᱟᱹᱜᱤᱫ ᱜᱮ, ᱵᱟᱝ ᱠᱤ ᱥᱤᱠᱷᱱᱟᱹᱛ ᱵᱤᱜᱚᱲᱚᱜ ᱞᱟᱹᱜᱤᱫ ᱫᱚ ᱵᱟᱝ᱾ ᱡᱟᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱵᱚᱱ ᱧᱟᱢᱟ, ᱢᱳᱴᱤᱵᱷᱮᱥᱚᱱ ᱧᱟᱢ ᱠᱟᱛᱮ ᱟᱵᱚ ᱡᱤᱱᱫᱮᱜᱤ ᱨᱮ ᱱᱤᱝᱠᱟᱹ ᱵᱟᱵᱚᱱ ᱠᱟᱹᱢᱤ ᱢᱟ᱾ ᱦᱮᱸ ᱜᱟᱛᱮ ᱠᱚ, ᱱᱤᱭᱟᱹ ᱨᱮᱱᱟᱜ ᱥᱴᱳᱨᱤ ᱠᱟᱱᱟ ᱱᱤᱝᱠᱟᱹ ᱜᱮ, ᱢᱤᱫᱴᱮᱡ ᱠᱚᱲᱟ ᱦᱟᱺᱰᱤ ᱯᱟᱹᱨᱣᱟᱹ ᱧᱩ ᱠᱟᱛᱮ ᱦᱤᱡᱩᱜ ᱠᱟᱱ ᱛᱟᱭᱟ, ᱥᱳ ᱭᱟ ᱯᱷᱤᱨ ᱦᱟᱹᱴᱤᱭᱟᱹ ᱵᱟᱡᱟᱨ ᱠᱚ ᱦᱤᱡᱩᱜ ᱠᱟᱱᱟ ᱞᱮᱴ ᱧᱚᱜ ᱠᱟᱛᱮ᱾ ᱛᱚ ᱟᱡ ᱵᱟᱹᱦᱩᱭ ᱢᱮᱛᱟᱭ ᱠᱟᱱᱟ ᱠᱤ ᱪᱮᱫᱟᱜ ᱮᱢ ᱞᱮᱴ ᱠᱮᱫᱟ? ᱛᱚ ᱢᱤᱫ ᱵᱟᱨ ᱠᱟᱛᱷᱟᱭ ᱨᱚᱲ ᱠᱮᱫᱟ, ᱚᱱᱮ ᱠᱚ ᱢᱮᱱᱟ ᱡᱟᱦᱟᱸᱭ ᱠᱩᱲᱟᱹᱣ ᱠᱷᱟᱱ ᱚᱲᱟᱜ ᱫᱩᱣᱟᱹᱨ ᱨᱮ ᱪᱟᱞᱟᱣ ᱠᱷᱟᱱ ᱛᱷᱚᱲᱟ ᱡᱟᱦᱟᱱᱟᱜ ᱵᱟᱝ ᱡᱟᱦᱟᱱᱟᱜ ᱢᱚᱛᱞᱚᱵ ᱠᱟᱹᱦᱤ ᱜᱟᱛᱮ ᱠᱚᱲᱟ ᱭᱟ ᱯᱷᱤᱨ ᱟᱨ ᱡᱟᱦᱟᱱᱟᱜ ᱨᱮᱱᱟᱜ ᱜᱟᱞᱢᱟᱨᱟᱣ ᱥᱮ ᱵᱟᱝ᱾ ᱛᱚ ᱟᱭᱢᱟ ᱠᱤᱪᱷᱩ ᱦᱩᱭ ᱫᱟᱲᱮᱭᱟᱜ ᱠᱟᱱᱟ ᱟᱵᱚᱣᱟᱜ ᱠᱚᱲᱟ ᱦᱚᱲ ᱨᱮᱫᱚ, ᱠᱚᱲᱟ ᱦᱚᱲᱟᱜ ᱫᱚ᱾ ᱛᱚ ᱚᱱᱟᱜᱮ ᱦᱮᱡ ᱠᱟᱛᱮ ᱵᱟᱹᱦᱩ ᱠᱩᱲᱤ ᱡᱟᱦᱟᱱᱟᱜ ᱢᱮᱛᱟᱢ ᱠᱷᱟᱡ, ᱟᱢ ᱦᱚᱸ ᱡᱟᱦᱟᱱᱟᱜ ᱢᱮᱛᱟᱭ ᱠᱷᱟᱡ ᱢᱤᱫ ᱵᱟᱨ ᱠᱟᱛᱷᱟ, ᱠᱟᱡᱟᱠ ᱮ ᱨᱟᱸᱜᱟᱜ ᱟᱭ, ᱮᱜᱮᱨ ᱢᱮᱭᱟ ᱥᱮᱛᱟ ᱞᱮᱠᱟ, ᱯᱩᱥᱤ ᱞᱮᱠᱟ, ᱡᱷᱟᱣ ᱡᱷᱟᱣ ᱢᱤᱫ ᱛᱟᱞᱟ᱾ ᱛᱚ ᱚᱱᱠᱟ ᱫᱚ ᱮᱜᱮᱨ ᱦᱚᱸ ᱟᱹᱰᱤ ᱵᱟᱹᱲᱤᱡ ᱠᱟᱱᱟ, ᱡᱟᱦᱟᱸ ᱫᱚ ᱫᱩᱥᱢᱚᱱ ᱟᱵᱚ ᱞᱟᱹᱜᱤᱫ ᱠᱚ ᱵᱮᱸᱜᱮᱫ ᱫᱟᱲᱮᱭᱟᱜ ᱠᱟᱱᱟ᱾ ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱧᱮᱞ ᱛᱟᱵᱚᱱ ᱯᱮ, ᱤᱥᱠᱮ ᱵᱟᱫ ᱵᱚᱱ ᱜᱟᱞᱢᱟᱨᱟᱣᱟ ᱱᱤᱭᱟᱹ ᱠᱚ ᱵᱷᱤᱰᱤᱭᱳ ᱨᱮ ᱪᱮᱫ ᱞᱮᱠᱟᱱᱟᱜ ᱠᱟᱱᱟ ᱟᱨ ᱪᱮᱫ ᱞᱮᱠᱟ ᱵᱟᱝ ᱠᱟᱱᱟ, ᱚᱠᱟ ᱨᱮᱵᱚᱱ ᱧᱟᱢᱟ ᱟᱨ ᱛᱤᱱᱟᱹᱜ ᱢᱳᱴᱤᱵᱷᱮᱥᱚᱱ ᱵᱷᱤᱰᱤᱭᱳ ᱠᱟᱱᱟ, ᱡᱟᱦᱟᱸ ᱫᱚ ᱠᱷᱟᱥᱠᱟᱨ ᱰᱟᱺᱜᱩᱣᱟᱹ, ᱠᱷᱟᱥᱠᱟᱨ ᱵᱟᱹᱦᱩᱣᱟᱱ ᱡᱩᱨᱤ ᱯᱟᱹᱨᱤ ᱠᱩᱲᱤ ᱟᱨ ᱡᱟᱶᱟᱭ ᱠᱚᱲᱟ ᱠᱩᱲᱤ ᱠᱚ ᱞᱟᱹᱜᱤᱫ, ᱪᱮᱫᱟᱜ ᱥᱮ ᱱᱤᱭᱟᱹ ᱵᱷᱤᱰᱤᱭᱳ ᱧᱮᱞ ᱠᱟᱛᱮ ᱟᱯᱮ ᱥᱤᱠᱷᱱᱟᱹᱛ ᱯᱮ ᱧᱟᱢᱟ ᱟᱨ ᱢᱳᱴᱤᱵᱷᱮᱥᱚᱱ ᱯᱮ ᱧᱟᱢᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱧᱮᱞ᱾ ᱱᱟᱥᱮᱧ ᱠᱩᱞᱤ ᱢᱮᱨᱮ ᱟᱨᱟᱜ ᱯᱩᱸᱰᱮᱢ ᱠᱚᱭᱚᱜᱟ, ᱥᱩᱥᱩᱨ ᱵᱟᱜ ᱠᱷᱚᱱ ᱦᱚᱸ ᱵᱟᱹᱲᱛᱤᱢ ᱨᱟᱸᱜᱟ᱾ ᱱᱟᱥᱮᱧ ᱠᱩᱞᱤ ᱢᱮᱨᱮ ᱟᱨᱟᱜ ᱯᱩᱸᱰᱮᱢ ᱠᱚᱭᱚᱜᱟ, ᱥᱩᱥᱩᱨ ᱵᱟᱜ ᱠᱷᱚᱱ ᱦᱚᱸ ᱵᱟᱹᱲᱛᱤᱢ ᱨᱟᱸᱜᱟ᱾ ᱜᱟᱛᱮ ᱠᱚ, ᱱᱤᱭᱟᱹ ᱥᱮᱨᱮᱧ ᱨᱮᱱᱟᱜ ᱧᱩᱛᱩᱢ ᱫᱚ ᱠᱚ ᱫᱚᱦᱚ ᱠᱟᱫᱟ ᱟᱢ ᱫᱚ ᱯᱟᱹᱠᱞᱩ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱟᱢ ᱫᱚ ᱯᱟᱹᱠᱞᱩ᱾ ᱟᱹᱰᱤ ᱨᱳᱢᱟᱱᱪᱚᱠ ᱫᱷᱟᱢᱟᱠᱮᱫᱟᱨ ᱥᱮᱨᱮᱧ ᱠᱟᱱᱟ᱾ ᱛᱚ ᱦᱤᱨᱳ ᱞᱮᱠᱟᱛᱮ ᱱᱟᱦᱟᱜ ᱠᱚ ᱨᱟᱠᱮᱥ ᱦᱟᱸᱥᱫᱟ ᱟᱨ ᱥᱟᱯᱱᱟ ᱦᱟᱸᱥᱫᱟ᱾ ᱳᱠᱮ, ᱥᱳ ᱰᱟᱭᱨᱮᱠᱴᱚᱨ ᱠᱟᱛᱮ ᱟᱹᱰᱤ ᱵᱚᱲᱦᱤᱭᱟ ᱨᱳᱢᱟᱱᱪᱚᱠ ᱡᱟᱦᱟᱸ ᱥᱴᱳᱨᱤ ᱠᱨᱤᱭᱮᱴ ᱠᱟᱛᱮ ᱩᱱᱤ ᱫᱚ ᱨᱟᱠᱮᱥ ᱦᱟᱸᱥᱫᱟ ᱫᱟᱫᱟ ᱜᱮ᱾ ᱟᱨ ᱱᱤᱭᱟᱹ ᱵᱷᱤᱰᱤᱭᱳ ᱨᱮ ᱡᱚ ᱵᱷᱤ ᱯᱚᱭᱥᱟ ᱠᱷᱚᱨᱪᱟᱭᱮᱱᱟ, ᱠᱷᱚᱨᱪᱟ ᱵᱟᱞᱟᱭᱮᱱᱟ, ᱠᱷᱚᱨᱪᱟ ᱪᱩᱠᱟᱹᱣ ᱠᱮᱫᱟᱭ ᱭᱟ ᱠᱷᱚᱨᱪᱟ ᱠᱮᱫᱟᱭ ᱭᱟ ᱠᱷᱚᱨᱪᱟᱭ ᱫᱟᱭ, ᱩᱱᱤ ᱠᱟᱱ ᱛᱟᱵᱚᱱᱟᱭ ᱨᱟᱠᱮᱥ ᱦᱟᱸᱥᱫᱟ ᱜᱮ᱾ ᱳᱠᱮ, ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱫᱤᱞ ᱦᱚᱸ ᱫᱤᱞ ᱫᱷᱟᱲᱠᱟᱱ ᱛᱟᱦᱮᱱᱟ, ᱞᱩᱛᱩᱨ ᱞᱩᱛᱩᱨ ᱢᱚᱱᱮ ᱢᱚᱱᱮ ᱠᱤᱱ ᱨᱤᱡᱷᱟᱹᱣ ᱦᱚᱪᱚ ᱠᱤᱱ, ᱜᱩᱱᱟᱹᱱ ᱦᱚᱪᱚ ᱠᱤᱱ ᱟᱨ ᱢᱳᱴᱤᱵᱷᱮᱥᱚᱱ ᱠᱚ ᱮᱢᱟᱣ ᱠᱟᱱᱟ ᱡᱟᱦᱟᱸ ᱟᱹᱠᱤᱱᱟᱜ ᱟᱲᱟᱝ ᱛᱮ᱾ ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱠᱚᱞᱯᱚᱱᱟ ᱢᱟᱨᱟᱱᱰᱤ ᱫᱤᱫᱤ, ᱱᱩᱠᱤᱱ ᱵᱟᱱᱟᱨ ᱢᱤᱫ ᱛᱮᱠᱤᱱ ᱥᱮᱨᱮᱧ ᱠᱮᱫᱟ᱾ ᱳᱠᱮ, ᱥᱳ ᱜᱟᱛᱮ ᱠᱚ, ᱤᱱᱟᱹ ᱨᱳᱢᱟᱱᱴᱤᱠ, ᱤᱱᱟᱹ ᱫᱚᱨᱫᱽᱱᱟᱠ, ᱤᱱᱟᱹ ᱢᱳᱴᱤᱵᱷᱮᱥᱚᱱ ᱡᱟᱦᱟᱸ ᱫᱚ ᱡᱩᱨᱤᱯᱟᱹᱨᱤ ᱦᱚᱲ ᱞᱟᱹᱜᱤᱫ ᱫᱚ ᱟᱹᱰᱤ ᱢᱳᱴᱤᱵᱷᱮᱥᱚᱱ ᱵᱷᱤᱰᱤᱭᱳ ᱟᱨ ᱥᱮᱨᱮᱧ ᱭᱟᱱᱤ ᱞᱤᱨᱤᱠᱥ ᱡᱟᱦᱟᱸᱭ ᱚᱞᱮᱫ ᱠᱚ ᱩᱱᱤ ᱠᱚ ᱢᱟᱱᱮ ᱥᱩᱢᱮᱞ ᱢᱟᱨᱟᱱᱰᱤ ᱜᱮ᱾ ᱳᱠᱮ, ᱥᱳ ᱜᱟᱛᱮ ᱠᱚ, ᱥᱮᱨᱮᱧ ᱥᱟᱶ ᱡᱟᱦᱟᱸᱭ ᱵᱟᱱᱟᱢ ᱠᱟᱛᱮ ᱟᱹᱰᱤ ᱵᱚᱲᱦᱤᱭᱟ ᱨᱳᱢᱟᱱᱪᱚᱠ ᱠᱤᱱ ᱵᱟᱱᱟᱢ ᱢᱤᱞᱟᱹᱣ ᱠᱚ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱯᱨᱚᱛᱳᱥ ᱢᱩᱨᱢᱩ ᱫᱟᱫᱟ᱾ ᱳᱠᱮ, ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱠᱮᱢᱮᱨᱟ ᱟᱠᱟᱫ ᱩᱱᱠᱤᱱ ᱫᱚ ᱢᱟᱱᱮ ᱥᱤᱢᱚᱱ ᱦᱟᱸᱥᱫᱟ ᱟᱨ ᱮᱰᱤᱴ ᱠᱟᱫ ᱢᱟᱱᱮ ᱵᱟᱯᱩᱱ ᱢᱩᱨᱢᱩ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝ ᱰᱤᱥᱞᱟᱭᱤᱠ ᱯᱮ ᱟᱨ ᱦᱤᱡᱩᱜ ᱵᱚᱞᱮ ᱵᱟᱰᱟᱭ ᱥᱮ ᱥᱟᱵᱥᱠᱨᱟᱭᱤᱵ ᱯᱮ, ᱵᱚᱛᱟᱨ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱚᱱᱟ ᱪᱮᱱᱮᱞ ᱯᱮ ᱧᱟᱢᱟ᱾ Okay, thank you so much.